ᱜᱟᱯᱟ ᱵᱚᱱ ᱧᱮᱯᱮᱞᱟ ᱟᱨ ᱥᱟᱹᱫᱷᱩ ᱫᱟᱫᱟ ᱛᱟᱠᱚ ᱥᱟᱞᱟᱜ ᱱᱟᱦᱟᱜ ᱠᱷᱮᱞ ᱢᱮᱱᱟᱜ ᱫᱚ᱾ ᱟᱫᱷᱟᱨ ᱠᱟᱨᱰ ᱥᱤᱥᱴᱮᱢ ᱜᱮ᱾ ᱟᱨ ᱯᱨᱟᱭᱤᱡᱽ ᱠᱚ ᱞᱟᱹᱭ ᱛᱚᱨᱟ ᱟᱠᱚ ᱢᱮ ᱛᱟᱵᱚᱱ᱾ ᱯᱨᱟᱭᱤᱡᱽ ᱠᱚ ᱢᱮᱱᱟᱜᱼᱟ, ᱯᱷᱟᱥᱴ ᱯᱨᱟᱭᱤᱡᱽ 40,000, ᱥᱮᱠᱮᱱᱰ 30, ᱟᱨ ᱡᱟᱦᱟᱸ ᱥᱮᱢᱤ ᱯᱷᱟᱭᱱᱟᱞ ᱞᱩᱡᱟᱨ ᱫᱚ ᱩᱱᱠᱤᱱ ᱫᱚᱠᱤᱱ ᱧᱟᱢᱟ 15,000 ᱠᱟᱛᱮᱫ᱾ ᱩᱱᱠᱤᱱᱟᱜ ᱦᱚᱸ ᱢᱮᱱᱟᱜ ᱜᱮᱭᱟ ᱱᱟᱦᱟᱜ᱾ ᱦᱮᱸ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱮᱦᱮᱧ ᱫᱚ ᱛᱤᱱᱟᱹᱜ ᱛᱟᱹᱨᱤᱠᱷ ᱠᱟᱱᱟ? ᱡᱟᱱᱩᱣᱟᱨᱤ 20 ᱠᱟᱱᱟ᱾ ᱟᱨ ᱛᱮᱦᱮᱧ ᱫᱚ ᱚᱲᱟᱜ ᱠᱚᱨᱮ ᱜᱮ ᱢᱮᱱᱟᱜ ᱵᱚᱱᱟ᱾ ᱯᱨᱳᱜᱨᱟᱢ ᱠᱚᱢᱟ ᱵᱟᱵᱚᱱ ᱮᱴᱮᱱᱰ ᱫᱟᱲᱮᱭᱟᱫᱟ ᱦᱚᱞᱟ ᱦᱚᱸ᱾ ᱮᱱᱠᱷᱟᱱ ᱛᱮᱦᱮᱧ ᱫᱚ ᱚᱲᱟᱜ ᱨᱮᱜᱮ ᱢᱮᱱᱟᱜ ᱵᱚᱱᱟ᱾ ᱤᱨᱤᱞ ᱠᱩᱲᱤ ᱛᱟᱠᱚ ᱠᱚ ᱦᱮᱡ ᱟᱠᱟᱱ ᱛᱮ ᱥᱚᱢᱚᱭ ᱦᱚᱸ ᱵᱟᱭ ᱠᱩᱲᱟᱹᱜ ᱠᱟᱱᱟ ᱦᱟᱱᱛᱮ ᱱᱟᱛᱮ᱾ अरे, कहना क्या चाहते हो? ᱟᱨ ᱚᱱᱟ ᱛᱮᱜᱮ ᱱᱟᱦᱟᱜ ᱱᱚᱰᱮ ᱞᱮ ᱦᱚᱨᱦᱚ ᱧᱚᱜ ᱟᱠᱟᱫᱮᱭᱟ᱾ ᱟᱞᱮ ᱠᱟᱹᱞᱩ ᱱᱚᱛᱮ ᱨᱮ ᱢᱮᱱᱟᱜ ᱠᱤᱱᱟ ᱱᱩᱠᱤᱱ᱾ ᱱᱚᱛᱮ ᱨᱮ ᱢᱤᱫ ᱦᱚᱲ ᱢᱮᱱᱟᱭᱟ ᱟᱨ ᱦᱟᱱᱛᱮ ᱨᱮ ᱦᱩᱰᱤᱧ ᱠᱟᱹᱞᱩ ᱫᱚ ᱢᱮᱱᱟᱭᱟ᱾ ᱛᱚ ᱱᱚᱰᱮ ᱞᱮ ᱦᱚᱨᱦᱚ ᱟᱠᱟᱫᱮᱭᱟ ᱱᱟᱦᱟᱜ᱾ ᱟᱨ ᱱᱚᱰᱮ ᱠᱷᱚᱱ ᱜᱮ ᱵᱞᱚᱜ ᱫᱚᱵᱚᱱ ᱮᱦᱚᱵᱟ᱾ ᱥᱮᱛᱟᱜ ᱥᱮᱛᱟᱜ ᱜᱮ ᱢᱚᱡᱟᱜᱼᱟ᱾ ᱱᱚᱰᱮ ᱫᱟᱠᱟ ᱞᱮ ᱪᱚᱸᱫᱟ ᱟᱠᱟᱫᱼᱟ᱾ ᱟᱨ ᱟᱭᱳ ᱛᱟᱹᱠᱤᱱ ᱢᱟ ᱵᱟᱹᱱᱩᱜ ᱠᱤᱱᱟ, ᱩᱱᱠᱤᱱ ᱢᱟᱠᱤᱱ ᱪᱟᱞᱟᱣ ᱮᱱᱟᱠᱤᱱ᱾ ᱟᱭᱳ ᱟᱨ ᱵᱟᱵᱟ ᱵᱤᱴᱤ ᱱᱩᱠᱩ ᱫᱚ ᱱᱟᱦᱟᱜ ᱦᱚᱞᱟᱱᱟᱜ ᱵᱞᱚᱜ ᱨᱮᱜᱮ ᱠᱚ ᱪᱟᱞᱟᱣ ᱠᱟᱱᱟ᱾ ᱟᱨ ᱟᱹᱣᱨᱤ ᱠᱚ ᱦᱤᱡᱩᱜᱼᱟ ᱮᱴᱟᱜ ᱵᱞᱚᱜ ᱨᱮ᱾ ᱛᱮᱦᱮᱧᱟᱜ ᱵᱞᱚᱜ ᱨᱮᱦᱚᱸ ᱵᱟᱠᱚ ᱦᱤᱡᱩᱜᱼᱟ ᱱᱟᱦᱟᱜ ᱯᱟᱞᱮ ᱫᱚ᱾ ᱟᱨ ᱵᱟᱹᱦᱩ ᱫᱚ ᱦᱟᱱᱛᱮ ᱨᱮ ᱢᱮᱱᱟᱭᱟ, ᱱᱚᱰᱮ ᱫᱚᱝᱜᱤ ᱟᱠᱟᱱ ᱫᱚ᱾ ᱚᱱᱛᱮ ᱨᱮ ᱦᱚᱸ ᱱᱮᱛᱟᱨᱟ ᱠᱟᱹᱢᱤ ᱠᱟᱱᱟ ᱚᱱᱛᱮ ᱨᱮ᱾ ᱟᱨ ᱩᱛᱩ ᱫᱚ ᱛᱟᱵᱚᱱ ᱱᱚᱜᱼᱚᱭ ᱛᱟᱨᱟ᱾ ᱪᱮᱫ ᱩᱛᱩ ᱞᱟᱹᱭ ᱧᱚᱜ ᱢᱮ? ᱠᱚᱥᱲᱟ ᱟᱲᱟᱜ ᱟᱨ ᱤᱭᱟᱹ, ᱯᱮᱸᱭᱟᱡᱽ ᱟᱲᱟᱜ᱾ ᱠᱚᱥᱲᱟ ᱟᱲᱟᱜ ᱟᱨ ᱯᱮᱸᱭᱟᱡᱽ ᱟᱲᱟᱜ ᱠᱟᱱᱟ᱾ ᱚᱱᱟ ᱞᱟᱹᱭ ᱦᱚᱸ ᱟᱹᱰᱤ ᱞᱮᱴ ᱜᱚᱫᱚᱜ ᱠᱟᱱᱟᱞᱮ᱾ ᱟᱨ ᱡᱩᱨᱩᱜ ᱡᱩᱨᱩᱜ ᱜᱮ ᱱᱚᱰᱮ ᱪᱟ ᱠᱚ ᱟᱹᱜᱩᱣᱟᱫ ᱵᱚᱱᱟ᱾ ᱠᱷᱟᱣᱟ ᱧᱚᱜᱮᱫ ᱵᱚᱱᱟ ᱠᱚ ᱛᱮᱦᱮᱧ ᱫᱚ᱾ ᱱᱚᱜᱼᱚ ᱱᱚᱛᱮ ᱠᱚᱨᱮ, ᱱᱚᱣᱟ ᱠᱚᱨᱮ ᱢᱮᱱᱟᱜᱼᱟ᱾ ᱟᱨ ᱜᱮᱫ ᱦᱚᱸ ᱟᱹᱣᱨᱤ ᱠᱚᱢᱯᱞᱤᱴᱚᱜᱼᱟ, ᱪᱟ ᱨᱮᱰᱤᱭᱮᱱᱟ ᱛᱟᱵᱚᱱ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱛᱚ ᱠᱚᱜᱮ ᱥᱟᱹᱜᱩᱱ ᱥᱮᱛᱟᱜ᱾ ᱟᱨ ᱠᱷᱚᱵᱚᱨ ᱞᱟᱹᱭ ᱧᱚᱜ ᱢᱮ᱾ ᱴᱷᱤᱠ ᱜᱮᱭᱟ, ᱱᱚᱜᱼᱚᱭ ᱥᱮᱛᱟᱜ ᱨᱮ ᱪᱟ ᱧᱩ ᱠᱟᱱᱟ᱾ ᱟᱨ ᱠᱟᱹᱢᱤ ᱦᱚᱸ ᱪᱟᱹᱞᱩ ᱟᱠᱟᱱ ᱜᱮᱭᱟ ᱛᱟᱵᱚᱱ ᱱᱚᱰᱮ᱾ ᱪᱚᱸᱫᱟ ᱠᱚ ᱜᱮᱫ ᱠᱚ ᱪᱟᱹᱞᱩ ᱟᱠᱟᱱᱟ ᱟᱨ ᱟᱵᱚ ᱫᱚ ᱠᱚ ᱥᱩᱨᱟᱫ ᱵᱚᱱᱟ ᱱᱚᱜᱼᱚᱭ ᱛᱟᱨᱟ ᱪᱟ᱾ ᱟᱨ ᱱᱚᱛᱮ ᱨᱮᱫᱚ ᱪᱟᱹᱞᱩ ᱟᱠᱟᱱᱟ, ᱵᱟᱰᱟᱭ ᱜᱮᱭᱟᱵᱚᱱ ᱱᱤᱛᱚᱜ ᱪᱮᱫ ᱪᱟᱹᱞᱩ ᱟᱠᱟᱱᱟ, ᱵᱟᱰᱟᱭ ᱜᱮᱭᱟᱵᱚᱱ᱾ ᱱᱚᱰᱮ ᱢᱟ ᱯᱷᱳᱱ ᱥᱟᱵ ᱮᱱᱟ, ᱢᱟᱱᱮ ᱪᱮᱫ ᱪᱟᱹᱞᱩ ᱠᱚᱜᱼᱟ, ᱵᱩᱡᱷᱟᱹᱣ ᱫᱟᱲᱮᱭᱟᱜ ᱠᱟᱱ ᱜᱮᱭᱟᱵᱚᱱ᱾ ᱞᱟᱹᱲᱦᱟᱹᱭ ᱠᱟᱥᱢᱤᱨ ᱫᱤᱥᱚᱢ ᱠᱚᱲᱟ ᱠᱚ ᱢᱮᱱᱟᱜ ᱠᱚᱣᱟ ᱛᱟᱵᱚᱱ, ᱟᱨ ᱟᱵᱚ ᱦᱚᱸ ᱚᱱᱟ ᱥᱟᱶᱛᱮ ᱠᱟᱥᱢᱤᱨ ᱨᱮᱜᱮ ᱵᱚᱱ ᱠᱟᱹᱢᱤ ᱵᱟᱲᱟ ᱧᱚᱜᱮᱜᱼᱟ᱾ ᱤᱥᱤᱱ ᱮᱱᱟ ᱪᱮ ᱛᱟᱵᱚᱱ? ᱦᱚᱸ, ᱤᱥᱤᱱ ᱜᱚᱫ ᱮᱱᱟ᱾ ᱱᱚᱰᱮ ᱪᱟᱹᱞᱩ ᱟᱠᱟᱱ ᱜᱮᱭᱟ, ᱟᱹᱣᱨᱤ ᱠᱚᱢᱯᱞᱤᱴᱚᱜ, ᱵᱟᱭ ᱠᱚᱢᱯᱞᱤᱴ ᱟᱠᱟᱱᱟ᱾ A few moments later. ᱚᱠᱛᱚ ᱦᱚᱸ ᱟᱹᱭᱩᱵ ᱤᱫᱤᱜ ᱠᱟᱱᱟ ᱠᱟᱹᱡ ᱠᱟᱹᱡ ᱛᱮ, ᱟᱨ ᱪᱮᱫ ᱦᱚᱸ ᱠᱟᱹᱢᱤ ᱠᱚᱢᱟ ᱵᱟᱹᱱᱩᱜ ᱟᱹᱱᱤᱡ ᱚᱲᱟᱜ ᱨᱮᱱᱟᱜ, ᱚᱱᱟ ᱤᱫᱤ ᱛᱮ ᱪᱮᱫ ᱦᱚᱸ ᱵᱟᱹᱧ ᱫᱮᱠᱷᱟᱣ ᱫᱟᱲᱮᱭᱟᱯᱮ ᱠᱟᱱᱟ ᱛᱟᱵᱚᱱ᱾ ᱱᱚᱜᱼᱚ ᱱᱚᱝᱠᱟ ᱫᱩᱲᱩᱵ ᱵᱟᱲᱟ ᱟᱠᱟᱱᱟᱞᱮ ᱵᱟᱨᱦᱮ ᱠᱚᱨᱮ, ᱟᱨ ᱟᱫᱷᱟᱱ ᱫᱚ ᱵᱚᱞ ᱮᱱᱮᱡ ᱠᱚ ᱛᱟᱵᱚᱱ ᱠᱚ ᱪᱟᱞᱟᱜ ᱠᱟᱱᱟ ᱠᱚᱲᱟ ᱦᱚᱲ ᱠᱚᱫᱚ, ᱟᱨ ᱟᱵᱚ ᱫᱚ ᱚᱲᱟᱜ ᱥᱮᱫ ᱨᱮᱜᱮ ᱵᱚᱱ ᱛᱟᱦᱮᱱᱟ ᱱᱟᱦᱟᱜ᱾ ᱟᱨ ᱪᱮᱫ ᱞᱮᱠᱟ ᱨᱤᱞᱥ ᱵᱮᱱᱟᱣ ᱧᱚᱜᱼᱟ ᱪᱮ ᱵᱮᱱ ᱢᱤᱫᱴᱟᱝ ᱜᱟᱱ? ᱦᱮᱸ? ᱨᱤᱞᱥ? ᱦᱳᱭ, ᱱᱚᱰᱮ ᱵᱚᱱ ᱫᱩᱲᱩᱵ ᱧᱚᱜ ᱞᱮᱱ ᱜᱮ᱾ ᱴᱟᱭᱤᱢ ᱪᱟᱵᱟᱭᱮᱱᱟ᱾ ᱵᱟᱝ, ᱟᱪᱪᱷᱟ, ᱵᱤᱰᱟᱹᱣᱮᱫᱼᱟ ᱵᱚᱱ ᱱᱟᱦᱟᱜ, ᱡᱩᱫᱤ ᱜᱟᱱᱚᱜ ᱠᱟᱱ ᱠᱷᱟᱱ᱾ ᱞᱟᱭᱤᱴ ᱠᱚ ᱱᱟᱦᱟᱜ ᱛᱟᱵᱚᱱ ᱵᱟᱹᱱᱩᱜᱼᱟ, ᱞᱟᱭᱤᱴ ᱠᱚᱢᱟ᱾ ᱡᱩᱫᱤ ᱜᱟᱱᱚᱜ ᱠᱷᱟᱱ, ᱧᱮᱞᱮᱫᱼᱟ ᱵᱚᱱ ᱪᱮᱫ ᱞᱮᱠᱟ᱾ ᱵᱟᱱᱟ ᱦᱚᱲ ᱵᱮᱱᱟᱣ ᱧᱚᱜ ᱵᱤᱱ, ᱦᱳᱭ᱾ ᱦᱳᱭ, ᱦᱳᱭ, ᱵᱮᱱᱟᱣ ᱦᱩᱭᱩᱜᱼᱟ᱾ ᱪᱮᱫ ᱮᱢ ᱢᱮᱱᱟ ᱟᱢ? ᱛᱟᱲᱟᱢᱟᱜ, ᱛᱟᱲᱟᱢᱟᱜ ᱜᱮ᱾ ᱥᱟᱦᱨᱩᱠᱷ ᱠᱷᱟᱱ, ᱚᱡᱚᱭ ᱫᱮᱵᱽᱜᱟᱱᱟᱜ ᱜᱮ᱾ ᱟᱨ ᱫᱮᱞᱟ ᱛᱚᱵᱮ ᱮᱦᱚᱵ ᱩᱛᱟᱹᱨ ᱞᱮᱜᱮ ᱵᱚᱱ, ᱫᱮᱞᱟ᱾ ᱟᱨ ᱱᱤᱛᱚᱜ ᱟᱵᱚ ᱵᱚᱱ ᱚᱰᱚᱠ ᱟᱠᱟᱱᱟ ᱵᱚᱞ ᱮᱱᱮᱡ ᱥᱮᱫ᱾ ᱪᱮᱠᱟᱛᱮ ᱱᱟᱦᱟᱜ ᱜᱟᱯᱟ ᱵᱚᱞ ᱮᱱᱮᱡ ᱨᱮ ᱥᱟᱹᱫᱷᱩ ᱢᱟᱨᱰᱤ ᱛᱟᱠᱚ ᱥᱟᱞᱟᱜ ᱱᱟᱦᱟᱜ ᱮᱱᱮᱡ ᱢᱮᱱᱟᱜᱼᱟ, ᱯᱷᱟᱭᱱᱮᱞ ᱮᱱᱮᱡ᱾ ᱟᱨ ᱚᱱᱟ ᱞᱟᱹᱜᱤᱫ ᱜᱮ ᱠᱚᱲᱟ ᱠᱚᱠᱚ ᱨᱮᱰᱤᱜ ᱠᱟᱱᱟ᱾ ᱟᱫᱚ ᱚᱸᱰᱮ ᱵᱚᱱ ᱪᱟᱞᱟᱣ ᱧᱚᱜᱚᱜᱼᱟ, ᱪᱮᱫ ᱞᱮᱠᱟ ᱠᱚ ᱟᱵᱚᱨᱮᱱ ᱠᱚᱲᱟ ᱠᱚ ᱨᱮᱰᱤᱜ ᱠᱟᱱᱟ᱾ ᱟᱪᱪᱷᱟ ᱠᱟᱠᱟ, ᱞᱟᱹᱭ ᱧᱚᱜ ᱢᱮ, ᱜᱟᱯᱟ ᱚᱠᱟᱨᱮ ᱛᱟᱵᱚᱱ ᱵᱚᱞ ᱮᱱᱮᱡ ᱢᱮᱱᱟᱜᱼᱟ? ᱠᱟᱫᱟᱲᱮ ᱥᱟᱨᱡᱚᱢᱰᱤ᱾ ᱥᱟᱨᱡᱚᱢᱰᱤ ᱠᱟᱫᱣᱟᱲᱮ ᱨᱮ᱾ ᱦᱳᱭ᱾ ᱟᱨ ᱚᱠᱚᱭ ᱥᱟᱞᱟᱜ ᱢᱮᱱᱟᱜᱼᱟ, ᱚᱱᱟᱢ ᱵᱟᱰᱟᱭ ᱟᱠᱟᱫ ᱪᱮ ᱵᱟᱝᱟ? ᱚᱱᱟ ᱫᱚ ᱥᱟᱨᱡᱚᱢᱰᱤ ᱟᱹᱛᱩ ᱨᱮᱱ ᱥᱟᱶ ᱜᱮ᱾ ᱚ, ᱚᱸᱰᱮᱱ ᱠᱚ ᱥᱟᱞᱟᱜ ᱜᱮ, ᱥᱟᱨᱡᱚᱢ ᱠᱟᱫᱣᱟᱲᱮ᱾ ᱥᱟᱹᱫᱷᱩ ᱛᱟᱠᱚ ᱱᱟᱦᱟᱜ᱾ ᱥᱟᱹᱫᱷᱩ ᱛᱟᱠᱚ ᱱᱟᱦᱟᱜ᱾ ᱥᱟᱹᱫᱷᱩ ᱛᱟᱠᱚ ᱥᱟᱞᱟᱜ ᱱᱟᱦᱟᱜ ᱛᱟᱵᱚᱱ ᱢᱮᱱᱟᱜᱼᱟ ᱛᱚᱵᱮ᱾ ᱦᱳᱭ᱾ ᱟᱨ ᱚᱱᱟ ᱞᱟᱹᱜᱤᱫ ᱜᱮ ᱱᱟᱦᱟᱜ ᱛᱮᱦᱮᱧ ᱢᱟ ᱱᱚᱜᱼᱚ ᱱᱚᱝᱠᱟ ᱯᱨᱮᱠᱴᱤᱥ ᱪᱟᱹᱞᱩ ᱟᱠᱟᱱᱟ, ᱟᱫᱚ ᱯᱞᱮᱭᱟᱨ ᱠᱚ ᱠᱚᱢ ᱧᱚᱜ ᱜᱮᱭᱟ ᱛᱮᱦᱮᱧ ᱫᱚ᱾ ᱟᱨ ᱠᱳᱪ ᱥᱟᱞᱟᱜ ᱵᱚᱱ ᱠᱟᱛᱷᱟ ᱧᱚᱜᱚᱜᱼᱟ ᱢᱤᱫ ᱵᱟᱨ ᱯᱚᱫ ᱩᱱᱤ ᱥᱟᱶ᱾ ᱱᱩᱭ ᱛᱟᱵᱚᱱ ᱟᱵᱚᱭᱤᱡ ᱠᱳᱪ ᱠᱟᱱᱟᱭ, ᱨᱩᱛ ᱜᱷᱩᱴᱩ ᱨᱤᱱᱤᱡ ᱠᱳᱪ᱾ ᱟᱨ ᱟᱞᱮ ᱟᱹᱛᱩ ᱫᱚ ᱱᱟᱦᱟᱜ ᱨᱩᱛ ᱜᱷᱩᱴᱩ᱾ ᱟᱨ ᱱᱩᱭ ᱫᱚ ᱵᱚᱞ ᱮᱱᱮᱡ ᱯᱞᱮᱭᱟᱨ ᱨᱤᱱᱤᱡ ᱠᱳᱪ ᱠᱟᱱᱟᱭ ᱛᱟᱵᱚᱱ᱾ ᱟᱨ ᱞᱟᱹᱭ ᱧᱚᱜ ᱢᱮ, ᱪᱮᱫ ᱞᱮᱠᱟ ᱯᱞᱮᱭᱟᱨᱥ ᱵᱟᱨᱮᱛᱮ? ᱯᱞᱮᱭᱟᱨᱥ ᱠᱚ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ᱾ ᱜᱟᱯᱟ ᱪᱮᱫ ᱞᱮᱠᱟᱱ ᱠᱷᱮᱞ ᱢᱮᱱᱟᱜᱼᱟ? ᱚᱯᱷ ᱥᱟᱭᱤᱰ ᱪᱮ 9 ᱥᱟᱭᱤᱰ, 11 ᱥᱟᱭᱤᱰ, ᱪᱮᱫ ᱠᱚ? ᱚᱱᱟ ᱢᱟ ᱵᱟᱵᱚ ᱵᱟᱰᱟᱭᱟ, ᱢᱟᱱᱮ 11 ᱯᱞᱮᱭᱟᱨ ᱠᱚ ᱮᱱᱮᱡᱼᱟ, ᱢᱟᱱᱮ ᱚᱱᱟ ᱚᱯᱷ ᱥᱟᱭᱤᱰ ᱜᱮ ᱛᱟᱦᱮᱱ ᱦᱩᱱᱟᱹᱝ᱾ ᱚᱱᱠᱟ ᱢᱟ᱾ ᱦᱳᱭ, ᱟᱫᱚ ᱜᱟᱯᱟ ᱪᱮᱫ ᱞᱮᱠᱟ ᱠᱚ ᱮᱱᱮᱡᱮᱫ ᱠᱚᱣᱟ, ᱚᱯᱷ ᱥᱟᱭᱤᱰ ᱪᱮ ᱱᱚᱝᱠᱟ ᱜᱮᱠᱚ ᱮᱱᱮᱡᱮᱫ ᱠᱚᱣᱟ ᱚᱸᱰᱮ ᱞᱮᱠᱟ ᱜᱮ, ᱚᱱᱟ ᱫᱚ ᱱᱟᱜ ᱜᱟᱯᱟ ᱜᱮ ᱥᱮᱱ ᱠᱟᱛᱮ ᱴᱷᱤᱠᱟᱹᱜᱼᱟ᱾ ᱪᱟᱞᱟᱣ ᱠᱟᱛᱮ ᱩᱛᱟᱹᱨ ᱵᱟᱰᱟᱭᱚᱜᱼᱟ᱾ ᱪᱟᱞᱟᱣ ᱠᱟᱛᱮ ᱴᱷᱤᱠᱟᱹᱜᱼᱟ᱾ ᱟᱨ ᱛᱮᱦᱮᱧ ᱢᱟ ᱢᱳᱥᱚᱢ ᱠᱚ ᱵᱮᱥ ᱵᱟᱝ ᱛᱮ ᱯᱞᱮᱭᱟᱨ ᱠᱚ ᱵᱟᱠᱚ ᱦᱮᱡ ᱫᱷᱟᱨᱟ ᱟᱠᱟᱱᱟ᱾ ᱟᱨ ᱠᱷᱮᱞ ᱫᱚ ᱱᱟᱦᱟᱜ ᱛᱟᱵᱚᱱ ᱛᱤᱨᱮ ᱢᱮᱱᱟᱜᱼᱟ ᱜᱟᱯᱟ? ᱠᱷᱮᱞ ᱫᱚ ᱜᱟᱯᱟ ᱮᱦᱚᱵ ᱨᱮᱜᱮ ᱱᱟᱦᱟᱜ, ᱜᱟᱯᱟ ᱢᱟ ᱦᱟᱸᱰᱮ ᱢᱟ ᱯᱷᱟᱭᱱᱮᱞ ᱥᱩᱢᱩᱝ ᱜᱮᱠᱚ ᱫᱚᱦᱚ ᱟᱠᱟᱜᱼᱟ᱾ ᱛᱤᱱᱟᱹᱜ ᱰᱷᱮᱨ ᱯᱷᱟᱭᱱᱮᱞ ᱢᱮᱱᱟᱜᱼᱟ ᱜᱟᱯᱟ, ᱚᱱᱟ ᱞᱟᱹᱭ ᱧᱚᱜ ᱠᱚᱢᱮ᱾ ᱤᱧ ᱦᱚᱸ ᱱᱟᱦᱟᱜ ᱛᱟᱵᱚᱱ ᱵᱟᱹᱧ ᱪᱟᱞᱟᱣ ᱟᱠᱟᱱᱟ᱾ ᱟᱫᱷᱟᱨ ᱠᱟᱨᱰᱟᱜ ᱫᱚ ᱱᱟᱦᱟᱜ ᱢᱤᱫᱴᱟᱜ ᱜᱮ ᱢᱮᱱᱟᱜᱼᱟ, ᱜᱨᱟᱱᱰ ᱯᱷᱟᱭᱱᱮᱞ, ᱟᱨ ᱟᱨ ᱪᱮᱫ ᱠᱚ? ᱞᱚᱠᱷᱮ ᱴᱟᱠᱟ, ᱚᱱᱟ ᱦᱚᱸ ᱢᱤᱫᱴᱟᱜ ᱜᱮ ᱱᱟᱦᱟᱜ, ᱞᱚᱡᱤᱝ ᱯᱷᱟᱭᱱᱮᱞ ᱮᱱᱮᱡ ᱵᱟᱭ ᱦᱩᱭᱩᱜᱼᱟ ᱱᱟᱦᱟᱜ᱾ ᱦᱳᱭ᱾ ᱤᱱᱟᱹ ᱥᱩᱢᱩᱝ ᱜᱮ ᱱᱟᱦᱟᱜ ᱯᱟᱞᱮ ᱠᱚ ᱫᱚᱦᱚ ᱟᱠᱟᱜᱼᱟ, ᱵᱟᱵᱚ ᱵᱟᱲᱟᱭ ᱟᱠᱟᱫ ᱱᱤᱛᱚᱜ ᱦᱟᱹᱵᱤᱡ ᱛᱮᱢᱟ᱾ ᱟᱪᱪᱷᱟ᱾ ᱚᱱᱟ ᱫᱚ ᱜᱟᱯᱟ ᱜᱮ ᱱᱟᱦᱟᱜ ᱥᱮᱱ ᱠᱟᱛᱮ ᱜᱟᱯᱟ ᱥᱮᱱ ᱠᱟᱛᱮᱫ ᱟᱨ ᱡᱩᱫᱤ ᱡᱟᱦᱟᱸ ᱛᱤᱱᱟᱹᱜ ᱵᱚᱱ ᱠᱮᱯᱪᱟᱨ ᱫᱟᱲᱮᱭᱟᱜᱼᱟ, ᱠᱮᱯᱪᱟᱨ ᱟᱵᱚᱱ ᱥᱮ ᱪᱮᱫ ᱞᱮᱠᱟ? ᱦᱳᱭ, ᱦᱳᱭ᱾ ᱥᱚᱴ ᱠᱚ ᱱᱟᱦᱟᱜ᱾ ᱥᱚᱴ ᱠᱚ᱾ ᱟᱨ ᱥᱟᱹᱫᱷᱩ ᱢᱟᱨᱰᱤ ᱛᱟᱠᱚ ᱥᱟᱞᱟᱜ ᱢᱮᱱᱟᱜ ᱫᱚ, ᱮᱱᱠᱷᱟᱱ ᱫᱚ ᱱᱟᱦᱟᱜ ᱯᱞᱮᱭᱟᱨ ᱦᱚᱸ ᱵᱮᱥ ᱵᱮᱥ ᱠᱚ ᱢᱮᱱᱟᱜ ᱠᱚᱣᱟ᱾ ᱛᱮᱦᱮᱧ ᱵᱟᱠᱚ ᱦᱮᱡ ᱟᱠᱟᱱᱟ᱾ ᱛᱮᱦᱮᱧ ᱵᱟᱠᱚ ᱦᱮᱡ ᱟᱠᱟᱱᱟ, ᱩᱱᱠᱩ ᱥᱟᱞᱟᱜ ᱜᱟᱯᱟ ᱜᱮᱵᱚ ᱧᱮᱯᱮᱞᱟ᱾ ᱜᱟᱯᱟ ᱵᱚ ᱧᱮᱯᱮᱞᱟ ᱟᱨ ᱥᱟᱹᱫᱷᱩ ᱫᱟᱫᱟ ᱛᱟᱠᱚ ᱥᱟᱞᱟᱜ ᱱᱟᱦᱟᱜ ᱠᱷᱮᱞ ᱢᱮᱱᱟᱜ ᱫᱚ᱾ ᱠᱷᱟᱱ ᱡᱚᱢᱠᱟᱜᱼᱟ ᱠᱷᱮᱞ ᱫᱚ ᱱᱟᱦᱟᱜ᱾ ᱟᱫᱷᱟᱨ ᱠᱟᱨᱰ ᱥᱤᱥᱴᱮᱢ ᱜᱮ ᱪᱮ? ᱟᱫᱷᱟᱨ ᱠᱟᱨᱰ ᱥᱤᱥᱴᱮᱢ ᱜᱮ᱾ ᱟᱨ ᱯᱨᱟᱭᱤᱡᱽ ᱠᱚ ᱞᱟᱹᱭ ᱛᱚᱨᱟ ᱟᱠᱚ ᱢᱮ ᱛᱟᱵᱚᱱ᱾ ᱯᱨᱟᱭᱤᱡᱽ ᱠᱚ ᱢᱮᱱᱟᱜᱼᱟ, ᱯᱷᱟᱥᱴ ᱯᱨᱟᱭᱤᱡᱽ 40,000, ᱥᱮᱠᱮᱱᱰ 30, ᱟᱨ ᱡᱟᱦᱟᱸ ᱥᱮᱢᱤ ᱯᱷᱟᱭᱱᱟᱞ ᱞᱩᱡᱟᱨ ᱫᱚ ᱩᱱᱠᱤᱱ ᱫᱚᱠᱤᱱ ᱧᱟᱢᱟ 15,000 ᱠᱟᱛᱮᱫ᱾ ᱩᱱᱠᱤᱱᱟᱜ ᱦᱚᱸ ᱢᱮᱱᱟᱜ ᱜᱮᱭᱟ ᱱᱟᱦᱟᱜ᱾ ᱦᱮᱸ᱾ ᱟᱨ ᱟᱵᱚᱨᱮᱱ ᱯᱞᱮᱭᱟᱨ ᱢᱟ ᱛᱮᱦᱮᱧ ᱢᱟ ᱠᱚᱢ ᱜᱮᱵᱚᱱ ᱦᱮᱡ ᱟᱠᱟᱱ ᱫᱚ᱾ ᱠᱚᱢ ᱵᱚ ᱦᱮᱡ ᱟᱠᱟᱱᱟ, ᱜᱟᱯᱟ ᱵᱚ ᱧᱟᱯᱟᱢᱟ ᱩᱱᱠᱩ ᱥᱟᱞᱟᱜ᱾ ᱧᱟᱯᱟᱢᱟ ᱩᱱᱠᱩ ᱥᱟᱞᱟᱜ ᱫᱚ, ᱥᱟᱸᱜᱮ ᱯᱞᱮᱭᱟᱨ ᱥᱟᱞᱟᱜ ᱫᱚ᱾ ᱟᱨ ᱚᱱᱮ ᱚᱱᱠᱟ ᱱᱩᱭ ᱠᱮᱯᱴᱮᱱ ᱟᱨ ᱵᱟᱝ ᱫᱟᱫᱟ ᱦᱚᱲᱮ ᱞᱟᱹᱭᱟᱫ ᱵᱚᱱᱟ, ᱚᱱᱮ ᱚᱱᱠᱟ ᱠᱷᱮᱞ ᱠᱚᱫᱚ ᱦᱩᱭᱩᱜᱼᱟ᱾ ᱟᱨ ᱛᱮᱦᱮᱧ ᱫᱚ ᱱᱤᱱᱟᱹᱜ ᱵᱚᱱ ᱦᱮᱡ ᱟᱠᱟᱱ, ᱱᱚᱛᱮ ᱨᱮ ᱢᱮᱱᱟᱜ ᱠᱚᱣᱟ ᱛᱟᱵᱚᱱ, ᱟᱨ ᱟᱫᱷᱟᱱ ᱫᱚ ᱠᱷᱮᱞ ᱠᱩᱫ ᱨᱮ ᱢᱮᱱᱟᱜ ᱠᱚᱣᱟ ᱯᱩᱨᱟᱹ᱾ ᱱᱚᱛᱮ ᱨᱮ ᱵᱟᱨ ᱦᱚᱲ, ᱱᱚᱛᱮ ᱨᱮ ᱢᱮᱱᱟᱜ ᱠᱚᱣᱟ ᱟᱫᱷᱟᱱ, ᱟᱨ ᱦᱩᱰᱤᱧ ᱠᱚ ᱢᱮᱱᱟᱜ ᱠᱚᱣᱟ, ᱡᱩᱱᱤᱭᱟᱨ ᱠᱞᱟᱵᱽ ᱠᱚᱲᱟ ᱠᱚᱦᱚᱸ ᱢᱮᱱᱟᱜ ᱠᱚᱣᱟ ᱛᱟᱵᱚᱱ, ᱩᱱᱠᱩ ᱠᱚ ᱨᱮᱰᱤᱜ ᱠᱟᱱᱟ᱾ ᱟᱨ ᱱᱩᱭ ᱜᱚᱢᱠᱮ ᱥᱟᱞᱟᱜ ᱵᱚᱱ ᱧᱟᱯᱟᱢ ᱧᱚᱜ ᱠᱟᱱᱟ, ᱱᱩᱭ ᱦᱚᱸ ᱡᱚᱦᱟᱨ ᱜᱮ᱾ ᱟᱵᱚᱣᱟᱜ ᱵᱷᱤᱰᱤᱭᱳ ᱠᱚ ᱧᱮᱞ ᱵᱟᱲᱟᱭᱟ, ᱱᱚᱰᱮᱱᱤᱡ ᱠᱟᱱ ᱜᱮᱭᱟᱭ ᱟᱨ ᱞᱟᱭᱤᱠ ᱵᱟᱲᱟᱭᱟ᱾ ᱟᱹᱰᱤ ᱫᱤᱱ ᱯᱚᱨᱮ ᱧᱟᱯᱟᱢ ᱦᱩᱭ ᱠᱟᱱᱟ, ᱵᱟᱡᱟᱨ ᱠᱷᱚᱱ ᱠᱤᱱ ᱦᱮᱡ ᱟᱠᱟᱱᱟ᱾ ᱟᱨ ᱞᱟᱹᱭ ᱧᱚᱜ ᱵᱤᱱ ᱫᱩᱠ ᱥᱩᱠ ᱛᱟᱵᱚᱱ, ᱫᱩᱠ ᱥᱩᱠ ᱫᱚ ᱵᱟᱡᱟᱨ ᱥᱮᱫᱟᱜ ᱞᱟᱹᱭ ᱧᱚᱜ ᱵᱤᱱ᱾ ᱥᱮᱫ ᱠᱷᱚᱱ ᱦᱮᱡ ᱠᱟᱛᱮ ᱠᱚᱲᱟ ᱠᱚ ᱛᱟᱵᱚᱱ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱵᱚᱞ ᱮᱱᱮᱡ ᱨᱮ ᱪᱮ? ᱦᱳᱭ, ᱟᱵᱚ ᱦᱚᱸ ᱦᱮᱡ ᱛᱚᱨᱟ ᱵᱚᱞ ᱮᱱᱮᱡ ᱢᱟ ᱵᱟᱵᱚᱱ ᱮᱱᱮᱡᱼᱟ, ᱮᱱᱠᱷᱟᱱ ᱨᱟᱹᱥᱠᱟᱹ ᱢᱮᱱᱟᱜᱼᱟ᱾ ᱨᱟᱹᱥᱠᱟᱹ ᱢᱮᱱᱟᱜᱼᱟ, ᱨᱟᱹᱥᱠᱟᱹ ᱛᱟᱦᱮᱱ ᱠᱷᱟᱱ ᱫᱚ ᱡᱚᱛᱚᱣᱟᱜ ᱜᱮ᱾ ᱦᱳᱭ᱾ ᱟᱨ ᱪᱮᱫ ᱞᱮᱠᱟ ᱵᱟᱡᱟᱨ ᱫᱤᱥᱚᱢ ᱨᱮᱱᱟᱜ ᱠᱷᱚᱵᱚᱨ ᱛᱟᱵᱚᱱ ᱞᱟᱹᱭ ᱧᱚᱜ ᱠᱚᱢᱮ, ᱚᱱᱛᱮᱱᱟᱜ ᱫᱟᱜ ᱡᱟᱹᱯᱩᱫ ᱠᱚ? ᱚᱱᱛᱮ ᱫᱚ ᱫᱟᱜ ᱡᱟᱹᱯᱩᱫ ᱠᱚᱫᱚ ᱟᱹᱰᱤ ᱱᱟᱯᱟᱭ ᱜᱮ, ᱨᱟᱵᱟᱝ ᱦᱚᱸ ᱵᱟᱭ ᱨᱟᱵᱟᱝᱟ ᱚᱱᱛᱮ ᱫᱚ᱾ ᱟᱹᱰᱤ ᱟᱨ ᱱᱚᱛᱮ ᱢᱟ ᱟᱹᱰᱤ ᱡᱳᱨ ᱨᱟᱵᱟᱝ ᱠᱟᱱᱟ᱾ ᱨᱟᱵᱟᱝ ᱠᱟᱱᱟ᱾ ᱨᱟᱵᱟᱝ ᱛᱮ ᱵᱟᱨᱦᱮ ᱥᱮᱫ ᱦᱚᱸ ᱵᱟᱭ ᱚᱰᱚᱠ ᱥᱟᱱᱟ᱾ ᱟᱫᱚ ᱨᱟᱹᱥᱠᱟᱹ ᱡᱳᱨ ᱛᱮᱜᱮ ᱱᱟᱦᱟᱜ ᱜᱟᱯᱟ ᱫᱚ ᱵᱚᱞ ᱮᱱᱮᱡ ᱫᱚᱵᱚᱱ ᱪᱟᱞᱟᱜ ᱠᱟᱱᱟ᱾ ᱜᱟᱯᱟᱢ ᱪᱟᱞᱟᱜᱼᱟ ᱪᱮ ᱵᱟᱝ, ᱚᱱᱟ ᱞᱟᱹᱭ ᱧᱚᱜ ᱠᱚᱢᱮ᱾ ᱪᱮᱠᱟ ᱵᱟᱝᱟ? ᱥᱮᱴᱮᱨ ᱦᱩᱭᱩᱜᱼᱟ ᱪᱮ? ᱥᱟᱹᱫᱷᱩ ᱫᱟᱫᱟ ᱛᱟᱠᱚ ᱥᱟᱞᱟᱜ ᱢᱮᱱᱟᱜᱼᱟ ᱢᱮᱱᱛᱮ, ᱢᱮᱱᱟᱜᱼᱟ ᱢᱟᱱᱮ ᱫᱚ ᱱᱟᱦᱟᱜ ᱥᱮᱴᱮᱨᱚᱜ ᱠᱟᱱ ᱜᱮᱭᱟ ᱵᱚᱱ᱾ ᱥᱮᱴᱮᱨᱚᱜ ᱠᱟᱱ ᱜᱮᱭᱟ᱾ ᱛᱚᱵᱮ ᱯᱞᱮᱭᱟᱨ ᱠᱚᱢᱟ ᱵᱚᱱ ᱧᱮᱞ ᱵᱟᱲᱟ ᱠᱮᱫ ᱠᱚᱣᱟ, ᱛᱮᱦᱮᱧ ᱢᱟ ᱚᱱᱠᱟ ᱵᱟᱠᱚ ᱦᱮᱡ ᱟᱠᱟᱱᱟ, ᱚᱱᱟ ᱤᱫᱤ ᱛᱮ ᱱᱟᱦᱟᱜ ᱡᱚᱛᱚ ᱦᱚᱲ ᱫᱚ ᱵᱟᱵᱚᱱ ᱧᱮᱞ ᱞᱮᱫ ᱠᱚᱣᱟ, ᱜᱟᱯᱟ ᱵᱚᱱ ᱧᱮᱞ ᱠᱚᱣᱟ᱾ ᱟᱨ ᱱᱤᱛᱚᱜ ᱱᱚᱛᱮ ᱨᱮ ᱛᱟᱵᱚ ᱠᱚ ᱴᱨᱮᱱᱤᱝ ᱠᱚ ᱦᱟᱛᱟᱣᱮᱫᱼᱟ ᱟᱨ ᱵᱟᱝ ᱯᱨᱮᱠᱴᱤᱥᱮᱫᱼᱟ ᱠᱚ᱾ ᱱᱚᱛᱮ ᱨᱮ ᱢᱤᱫᱴᱤᱡ ᱠᱳᱪ ᱢᱮᱱᱟᱭᱟ ᱛᱟᱵᱚᱱ ᱟᱨ ᱱᱚᱛᱮ ᱨᱮ ᱢᱤᱫᱴᱤᱡ ᱠᱳᱪ ᱢᱮᱱᱟᱭᱟ᱾ ᱱᱤᱛᱚᱜ ᱫᱚ ᱚᱲᱟᱜ ᱥᱮᱫ ᱜᱮᱵᱚᱱ ᱨᱩᱣᱟᱹᱲ ᱤᱫᱤᱜᱼᱟ ᱟᱵᱚ ᱦᱚᱸ᱾ ᱵᱚᱞ ᱮᱱᱮᱡ ᱜᱚᱰᱟ ᱠᱷᱚᱱ ᱢᱟᱵᱚᱱ ᱨᱩᱣᱟᱹᱲ ᱮᱱᱟ, ᱱᱤᱛᱚᱜ ᱟᱵᱚᱭᱤᱡ ᱥᱟᱫᱚᱢ ᱵᱚᱱ ᱨᱮᱰᱤ ᱧᱚᱜᱮᱭᱟ᱾ ᱩᱥᱟᱹᱫ ᱧᱚᱜ ᱟᱠᱟᱱᱟ ᱱᱟᱥᱮᱱᱟᱜ, ᱩᱱᱤ ᱵᱚᱱ ᱨᱮᱰᱤ ᱧᱚᱜᱮᱭᱟ ᱟᱨ ᱫᱚ ᱱᱟᱦᱟᱜ ᱚᱲᱟᱜ ᱥᱮᱫᱟᱜ ᱠᱟᱹᱢᱤ ᱦᱚᱸᱵᱚᱱ ᱧᱮᱞᱟ᱾ ᱟᱨ ᱜᱚᱲᱚ ᱨᱮ ᱢᱮᱱᱟᱜ ᱠᱤᱱᱟ ᱱᱚᱜᱼᱚᱭ ᱛᱟᱨᱟ ᱛᱟᱵᱚᱱ᱾ ᱧᱩᱛᱩᱢ ᱛᱟᱢ ᱞᱟᱹᱭ ᱧᱚᱜ ᱢᱮ᱾ ᱵᱟᱹᱡᱤᱱᱟᱛᱷ ᱦᱮᱢᱵᱨᱚᱢ᱾ ᱵᱟᱹᱡᱤᱱᱟᱛᱷ ᱦᱮᱢᱵᱨᱚᱢ? ᱦᱳᱭ᱾ ᱦᱮᱢᱵᱨᱚᱢ ᱠᱚᱲᱟ ᱠᱟᱱᱟᱢ ᱛᱚᱵᱮ, ᱦᱮᱸ ᱪᱮ? ᱦᱳᱭ᱾ ᱟᱨ ᱜᱟᱹᱰᱤ ᱞᱟᱝ ᱚᱪᱚᱜᱟ ᱛᱚᱵᱮ, ᱦᱮᱸ? ᱦᱳᱭ᱾ ᱟᱨ ᱱᱚᱛᱮ ᱨᱮ ᱯᱞᱮᱭᱟᱨ ᱢᱮᱱᱟᱜ ᱠᱚᱣᱟ ᱟᱵᱚᱨᱮᱱ, ᱱᱚᱛᱮ ᱨᱮᱦᱚᱸ᱾ ᱛᱚᱵᱮ ᱫᱮᱞᱟ, ᱚᱪᱚᱜ ᱞᱮᱜᱮ ᱵᱚᱱ ᱢᱟᱲᱟᱝ, ᱪᱮᱫ ᱠᱚ ᱪᱤᱠᱟᱹ ᱟᱠᱟᱱᱟ ᱛᱟᱵᱚᱱ᱾ ᱟᱨ ᱟᱹᱭᱩᱵ ᱦᱚᱸ ᱛᱟᱵᱚᱱ ᱟᱹᱭᱩᱵ ᱤᱫᱤ ᱜᱚᱫ ᱮᱱᱟ, ᱟᱨ ᱱᱤᱛᱚᱜ ᱫᱚ ᱫᱟᱠᱟ ᱠᱚᱵᱚᱱ ᱡᱚᱢ ᱮᱫᱟ᱾ ᱪᱤᱠᱟᱹᱛᱮ ᱚᱲᱟᱜ ᱨᱮᱦᱚᱸ ᱱᱟᱜ ᱵᱚᱱ ᱠᱚᱢ ᱜᱮᱭᱟ, ᱩᱱᱠᱤᱱ ᱦᱚᱸ ᱵᱟᱹᱱᱩᱜ ᱠᱤᱱ ᱫᱚ᱾ ᱟᱨ ᱟᱬᱜᱟᱛ ᱨᱮ ᱡᱚᱢ ᱵᱟᱲᱟ ᱠᱟᱛᱮᱫ, ᱟᱬᱜᱟᱛ ᱢᱟ 8ᱴᱟ ᱦᱩᱭᱩᱜ ᱠᱟᱱ ᱜᱮᱭᱟ᱾ ᱡᱚᱢ ᱵᱟᱲᱟ ᱠᱟᱛᱮᱫ ᱟᱫᱚ ᱡᱟᱜᱟ ᱡᱚᱢ ᱦᱩᱭᱩᱜᱼᱟ ᱪᱮ ᱪᱮᱫ ᱮᱢ ᱢᱮᱱᱟ? ᱪᱮᱫ ᱵᱚᱱ ᱩᱛᱩᱭᱟ ᱞᱟᱹᱭ ᱧᱚᱜ ᱟᱠᱚ ᱢᱮ᱾ ᱪᱮᱫ ᱵᱚᱱ ᱩᱛᱩ ᱟᱠᱟᱜᱼᱟ? ᱪᱮᱫ ᱮᱢ ᱩᱛᱩ ᱟᱠᱟᱜᱼᱟ? ᱟᱹᱞᱩ ᱠᱚ, ᱵᱟᱦᱟ ᱠᱚᱵᱤ ᱠᱚ, ᱫᱟᱹᱞ ᱠᱚ᱾ ᱰᱟᱹᱝᱨᱤ ᱡᱤᱞ ᱠᱚ᱾ ᱟᱨ ᱰᱟᱹᱝᱨᱤ ᱡᱤᱞ ᱠᱚ, ᱦᱳᱭ᱾ ᱰᱟᱹᱝᱨᱤ ᱡᱤᱞ ᱠᱚᱫᱚ ᱵᱟᱵᱚᱱ ᱩᱛᱩ ᱟᱠᱟᱜᱼᱟ᱾ ᱟᱹᱞᱩ, ᱠᱚᱵᱤ, ᱵᱤᱞᱟᱹᱛᱤ, ᱱᱤᱭᱟᱹ ᱠᱚᱜᱮ ᱱᱟᱦᱟᱜ ᱢᱮᱱᱟᱜᱼᱟ᱾ ᱪᱮᱫ ᱮᱢ ᱟᱹᱜᱩᱭᱮᱫᱼᱟ? ᱦᱟᱣ ᱯᱚᱴᱚᱢ᱾ ᱟᱨ ᱪᱮᱫ ᱞᱮᱠᱟ? ᱚᱠᱚᱭ ᱨᱤᱫ ᱟᱠᱟᱫ ᱠᱚᱣᱟ? ᱤᱧ ᱫᱟᱹᱭ᱾ ᱮᱱᱟᱝ ᱞᱮ ᱨᱤᱫ ᱞᱟᱫ ᱠᱚᱣᱟ ᱛᱟᱦᱮᱸ ᱫᱚ, ᱟᱫᱚ ᱩᱱᱠᱩ ᱜᱮ ᱪᱩᱨᱩᱡ ᱵᱟᱲᱟ ᱧᱚᱜ ᱟᱞᱮ ᱠᱟᱱᱟᱭ᱾ ᱤᱱᱠᱩ ᱛᱟᱨᱟ ᱢᱟᱨᱦᱚ ᱜᱨᱤᱱ᱾ ᱵᱟᱠᱚ ᱧᱟᱢᱚᱜ ᱠᱟᱱᱟ ᱪᱮ? ᱵᱟᱠᱚ ᱧᱟᱢᱚᱜ ᱠᱟᱱᱟ ᱱᱤᱛᱚᱜ ᱢᱟ᱾ 50 ᱴᱟᱠᱟ? ᱟᱫᱚ? ᱢᱟᱥᱮ ᱢᱮᱫ ᱫᱮᱠᱷᱟᱣ ᱧᱚᱜ ᱢᱮ, 50 ᱴᱟᱠᱟᱢ ᱞᱟᱹᱭ ᱫᱚ᱾ 50 ᱴᱟᱠᱟ ᱨᱮᱢ ᱞᱟᱹᱭᱟᱢ ᱠᱟᱱᱟ᱾ ᱦᱤᱡᱩᱜ, ᱦᱤᱡᱩᱜ ᱢᱮ, ᱱᱚᱰᱮ ᱟᱹᱜᱩᱭ ᱢᱮ᱾ ᱡᱟᱭᱜᱟᱧ ᱵᱮᱱᱟᱣᱮ ᱠᱟᱱᱟ ᱱᱚᱰᱮ ᱥᱩᱨ ᱨᱮ ᱦᱟᱸᱜ᱾ ᱴᱷᱤᱠ ᱜᱮᱭᱟ ᱛᱚ? ᱫᱷᱳᱠᱟ ᱫᱮ ᱫᱤᱭᱟ ᱱᱟ? नहीं, धोखा नहीं। ᱟᱹᱜᱩ ᱦᱤᱡᱩᱜ ᱢᱮ ᱛᱚᱵᱮ᱾ ᱵᱟᱝᱟ᱾ ᱟᱡ ᱫᱤᱫᱤ ᱵᱟᱭ ᱟᱸᱡᱚᱢ ᱟᱠᱟᱫᱼᱟ᱾ ᱟᱨ ᱫᱚᱦᱲᱟ ᱦᱤᱡᱩᱜ ᱡᱚᱦᱚᱜ ᱫᱚ ᱨᱟᱥᱮ ᱟᱢᱟᱞᱮ᱾ ᱟᱹᱜᱩᱭ ᱢᱮ, ᱟᱹᱜᱩᱭ ᱢᱮ ᱱᱚᱛᱮ ᱥᱩᱨ ᱱᱚᱰᱮ᱾ ᱵᱟᱵᱚᱱ ᱧᱮᱞᱚᱜᱼᱟ ᱱᱟᱦᱟᱜ᱾ ᱪᱮᱫ ᱜᱚᱢᱠᱮ, ᱪᱮᱫ ᱯᱮ ᱢᱮᱱᱟ ᱛᱟᱵᱚᱱ? ᱵᱟᱞᱮ ᱧᱮᱞᱚᱜᱼᱟ ᱱᱟᱦᱟᱜ᱾ ᱧᱮᱞ ᱜᱮ, ᱧᱮᱞ᱾ ᱫᱟᱠᱟ ᱠᱚᱵᱚᱱ ᱡᱚᱢ ᱞᱮᱜᱮ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱪᱮᱫ ᱮᱢ ᱢᱮᱱᱮᱜᱼᱟ? ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ᱾ ᱟᱨ ᱜᱟᱯᱟ ᱱᱟᱦᱟᱜ ᱵᱚᱱ ᱪᱟᱞᱟᱜ ᱠᱟᱱᱟ ᱵᱚᱞ ᱮᱱᱮᱡ᱾ ᱥᱟᱹᱫᱷᱩ ᱢᱟᱨᱰᱤ ᱛᱟᱠᱚ ᱥᱟᱞᱟᱜ ᱱᱟᱦᱟᱜ ᱵᱚᱱ ᱧᱟᱯᱟᱢ ᱟᱠᱟᱱᱟ ᱵᱚᱞ ᱮᱱᱮᱡ ᱨᱮ᱾ ᱧᱮᱞ ᱟᱵᱚᱱ ᱚᱠᱚᱭ ᱵᱚᱱ ᱯᱷᱟᱥᱴ ᱯᱨᱟᱭᱤᱡᱽ ᱨᱮᱱᱟᱝ ᱦᱚᱠᱫᱟᱨ ᱵᱚᱱ ᱵᱮᱱᱟᱣ ᱠᱟᱱᱟ᱾ ᱟᱨ ᱚᱸᱰᱮ ᱜᱮ ᱱᱟᱦᱟᱜ ᱧᱮᱞ ᱥᱟᱢᱜᱮᱭᱟᱵᱚᱱ ᱡᱚᱛᱚ ᱦᱚᱲᱛᱮ ᱪᱮᱫ ᱞᱮᱠᱟ ᱮᱱᱮᱡ ᱠᱚ ᱦᱩᱭᱩᱜ ᱠᱟᱱᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ, ᱵᱟᱭ ᱵᱟᱭ᱾